ᱵᱮᱯᱟᱨ ᱫᱚ ᱦᱩᱭᱩᱜ ᱠᱟᱱᱟ, ᱪᱮᱫᱟᱜ ᱵᱟᱭ ᱟᱫᱚᱜᱼᱟ ᱜᱚᱜᱚ? ᱪᱮᱫᱟᱜ ᱛᱮ ᱟᱯᱮ ᱨᱮᱱ ᱠᱩᱲᱤ ᱢᱟ ᱦᱤᱨᱳᱭᱤᱱ ᱮ ᱵᱮᱱᱟᱣ ᱠᱟᱱ? ᱛᱚᱵᱮ ᱜᱟᱛᱮ ᱠᱚ, ᱢᱟᱨᱤᱭᱟᱢ ᱦᱮᱢᱵᱨᱚᱢ ᱫᱚᱭ ᱥᱟᱺᱜᱤ ᱜᱮᱭᱟᱭ, ᱪᱷᱤᱱᱟᱹᱨ ᱜᱮᱭᱟᱭ ᱟᱨ ᱢᱩᱥᱞᱟᱹ ᱴᱷᱮᱡ ᱡᱟᱶᱟᱭᱚᱜᱼᱟ᱾ ᱟᱨᱮ ᱵᱟᱨᱚ ᱵᱷᱟᱛᱟᱨᱤ ᱜᱮᱭᱟ᱾ ᱴᱷᱤᱠ ᱜᱮᱭᱟ? ᱛᱚ ᱱᱚᱣᱟ ᱠᱚ ᱡᱚᱛᱚ ᱟᱸᱡᱚᱢ ᱢᱩᱪᱟᱹᱫ ᱞᱟᱹᱜᱤᱫ ᱛᱮ, ᱵᱩᱡᱷᱟᱹᱣ ᱞᱟᱹᱜᱤᱫ ᱛᱮ ᱱᱚᱣᱟ ᱵᱷᱤᱰᱤᱭᱳ ᱨᱮ ᱥᱟᱵ ᱯᱟᱸᱡᱟ ᱠᱟᱛᱮ ᱯᱮ ᱛᱟᱦᱮᱱ ᱛᱟᱵᱚᱱᱟ, ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱱᱚᱣᱟ ᱵᱟᱨᱚ ᱵᱷᱟᱛᱟᱨᱤ ᱠᱷᱟᱹᱝᱜᱤ ᱥᱮ ᱢᱩᱥᱞᱟᱹ ᱴᱷᱮᱡ ᱡᱟᱶᱟᱭᱚᱜ ᱠᱟᱱᱟ ᱥᱮ ᱡᱚᱞᱦᱟ ᱴᱷᱮᱡ ᱡᱟᱶᱟᱭᱚᱜ ᱠᱟᱱᱟ, ᱱᱚᱣᱟ ᱠᱚ ᱠᱟᱛᱷᱟ ᱪᱮᱫᱟᱜ ᱤᱧ ᱢᱮᱱᱫᱟ, ᱟᱯᱮ ᱯᱮ ᱵᱩᱡᱷᱟᱹᱣ ᱧᱟᱢ ᱫᱟᱲᱮᱭᱟᱜᱼᱟ᱾ ᱴᱷᱤᱠ ᱜᱮᱭᱟ? ᱱᱚᱣᱟ ᱵᱷᱤᱰᱤᱭᱳ ᱨᱮ ᱢᱩᱪᱟᱹᱫ ᱫᱷᱟᱹᱨᱤᱡ ᱯᱮ ᱛᱟᱦᱮᱱᱟ᱾ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ᱾ ᱴᱷᱤᱠ ᱜᱮᱭᱟ? ᱪᱚᱞᱚ ᱜᱟᱛᱮ ᱠᱚ, ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢ ᱯᱮᱭᱟ ᱤᱧᱟᱹᱜ ᱱᱚᱣᱟ ᱵᱷᱩᱡᱽᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞᱟᱜ ᱵᱷᱤᱰᱤᱭᱳ ᱨᱮᱧ ᱞᱟᱹᱭ ᱟᱯᱮ ᱛᱟᱦᱮᱱᱟ ᱡᱮ ᱵᱚᱞᱮ ᱡᱟᱦᱟᱸᱭ ᱢᱟᱨᱤᱭᱟᱢ ᱦᱮᱢᱵᱨᱚᱢ ᱠᱟᱱᱟᱭ, ᱢᱟᱨᱤᱭᱟᱢ ᱦᱮᱢᱵᱨᱚᱢ ᱵᱟᱨᱮᱛᱮ ᱡᱟᱦᱟᱸ ᱛᱤᱱᱟᱹᱜ ᱜᱟᱱ ᱜᱮ ᱠᱚᱱᱴᱨᱳᱵᱷᱟᱨᱥᱤ ᱨᱟᱠᱟᱵ ᱠᱟᱱᱟ ᱥᱮ ᱠᱚᱱᱴᱨᱳᱵᱷᱟᱨᱥᱤ ᱪᱟᱞᱟᱜ ᱠᱟᱱᱟ, ᱡᱟᱦᱟᱸ ᱫᱚ ᱠᱤᱰᱱᱟᱯ ᱟᱠᱟᱱᱟᱭ, ᱠᱤᱰᱱᱟᱯ ᱟᱠᱟᱱ ᱠᱷᱟᱹᱛᱤᱨ ᱛᱮ ᱱᱟᱦᱟᱜ ᱱᱚᱝᱠᱟ ᱵᱟᱲᱟᱭ ᱞᱮᱱᱟ, ᱯᱮᱯᱟᱨ ᱠᱟ ᱫᱣᱟᱨᱟ ᱵᱟᱲᱟᱭ ᱞᱮᱱᱟ ᱡᱮ ᱠᱤᱰᱱᱟᱯ ᱟᱠᱟᱱᱟᱭ, ᱠᱤᱰᱱᱟᱯ ᱠᱟᱱᱟᱭ ᱠᱟᱨᱚᱱᱟᱜ ᱛᱮ ᱱᱟᱦᱟᱜ ᱟᱵᱚ ᱵᱚᱱ ᱵᱟᱲᱟᱭ ᱞᱮᱫ ᱛᱮ, ᱟᱵᱚ ᱚᱱᱟ ᱠᱟᱛᱷᱟ ᱵᱚᱱ ᱵᱟᱲᱟᱭ ᱞᱮᱫ ᱛᱮ ᱛᱤᱱᱟᱹᱜ ᱢᱟᱨᱟᱝ ᱠᱚᱱᱴᱨᱳᱵᱷᱟᱨᱥᱤ ᱨᱟᱠᱟᱵ ᱮᱱᱟ ᱟᱨ ᱪᱟᱞᱟᱜ ᱠᱟᱱᱟ᱾ ᱟᱨ ᱥᱮ ᱵᱟᱝ ᱢᱩᱪᱟᱹᱫ ᱨᱮ ᱱᱚᱝᱠᱟ ᱵᱟᱲᱟᱭᱚᱜ ᱠᱟᱱᱟ ᱡᱮ ᱤᱧ ᱦᱚᱸᱧ ᱞᱟᱹᱭᱟᱫ ᱯᱮ ᱛᱟᱦᱮᱱ ᱜᱮᱭᱟ ᱥᱮ ᱤᱧ ᱞᱟᱹᱭ ᱟᱠᱟᱫ ᱯᱮᱭᱟ ᱡᱮ ᱵᱚᱞᱮ ᱩᱱᱤ ᱫᱚ ᱥᱮᱯᱴᱤ ᱨᱮ ᱢᱮᱱᱟᱭᱟ, ᱚᱲᱟᱜ ᱨᱮᱜᱮ ᱢᱮᱱᱟᱭᱟ, ᱱᱚᱣᱟ ᱠᱟᱛᱷᱟᱧ ᱞᱟᱹᱭ ᱟᱠᱟᱫ ᱯᱮᱭᱟ᱾ ᱛᱚᱵᱮ ᱭᱟᱨ ᱜᱟᱛᱮ ᱠᱚ, ᱚᱱᱟᱜᱤᱧ ᱢᱮᱱᱟ ᱡᱮ ᱤᱧ ᱢᱟᱨᱤᱭᱟᱢ ᱦᱮᱢᱵᱨᱚᱢ ᱴᱷᱮᱱ ᱤᱧ ᱵᱟᱨ ᱵᱟᱨ ᱛᱮ ᱱᱚᱣᱟᱜᱤᱧ ᱨᱤᱠᱩᱭᱮᱥᱴ ᱞᱮᱫᱟ ᱡᱮ ᱵᱚᱞᱮ ᱤᱱᱟᱹᱜ ᱜᱟᱱ ᱵᱷᱟᱭᱨᱟᱞ ᱫᱚ ᱵᱟᱝ ᱴᱷᱤᱠᱟ, ᱡᱟᱦᱟᱸ ᱛᱤᱱᱟᱹᱜ ᱜᱟᱱ ᱟᱢᱮᱢ ᱠᱷᱚᱡᱚᱜ ᱠᱟᱱᱟ᱾ ᱴᱷᱤᱠ ᱜᱮᱭᱟ, ᱮᱵᱟᱨ ᱟᱢ ᱡᱩᱫᱤ ᱦᱤᱥᱟᱹᱵ ᱵᱟᱨᱮᱢ ᱵᱷᱟᱭᱨᱟᱞ ᱞᱮᱱᱠᱷᱟᱡ ᱟᱢᱟᱜ ᱤᱢᱮᱡᱽ ᱡᱟᱦᱟᱸᱢ ᱵᱮᱱᱟᱣ ᱠᱟᱱᱟ ᱥᱳᱥᱟᱞ ᱢᱤᱰᱤᱭᱟ ᱨᱮ ᱥᱮ ᱱᱚᱝᱠᱟ ᱤᱱᱰᱟᱥᱴᱨᱤ ᱨᱮ, ᱱᱚᱣᱟ ᱤᱢᱮᱡᱽ ᱟᱢᱟᱜ ᱵᱟᱝ ᱛᱟᱦᱮᱱ ᱛᱟᱢᱟ᱾ ᱟᱢᱟᱜ ᱡᱟᱦᱟᱸ ᱪᱤᱛᱟᱹᱨ ᱠᱟᱱᱟ, ᱪᱤᱛᱟᱹᱨ ᱨᱮ ᱫᱟᱜᱽ ᱞᱟᱜᱟᱜᱼᱟ, ᱛᱤᱱᱟᱹᱜ ᱜᱟᱱ ᱟᱢᱟᱜ ᱱᱟᱢ ᱢᱮᱱᱟᱜᱼᱟ, ᱱᱟᱢ ᱠᱷᱚᱡ ᱵᱚᱫᱱᱟᱢ ᱨᱮ ᱧᱩᱨᱩ ᱧᱟᱢᱚᱜᱚᱜᱼᱟ᱾ ᱦᱮᱸ ᱜᱟᱛᱮ ᱠᱚ, ᱱᱚᱣᱟ ᱠᱟᱛᱷᱟᱧ ᱞᱟᱹᱭ ᱟᱵᱚᱱᱟ᱾ ᱠᱟᱨᱚᱱ ᱪᱮᱫᱟᱜ ᱤᱧ ᱵᱟᱨ ᱵᱟᱨ ᱛᱤᱧ ᱢᱮᱛᱟᱫᱮ ᱛᱟᱦᱮᱱᱟ ᱡᱮ ᱢᱟᱨᱤᱭᱟᱢ ᱦᱮᱢᱵᱨᱚᱢ ᱡᱮ ᱵᱚᱞᱮ ᱟᱢ ᱨᱤᱯᱞᱟᱭ ᱟᱹᱜᱩᱭ ᱢᱮ ᱥᱳᱥᱟᱞ ᱢᱤᱰᱤᱭᱟ ᱨᱮ, ᱟᱹᱜᱩ ᱠᱟᱛᱮ ᱱᱚᱣᱟ ᱫᱚ ᱥᱚᱝᱥᱳᱫᱷᱚᱱ ᱠᱟᱜ ᱢᱮ, ᱟᱨ ᱥᱮ ᱵᱟᱝ ᱦᱚᱲ ᱵᱟᱲᱟᱭ ᱦᱚᱪᱚ ᱠᱟᱠᱚ ᱢᱮ, ᱱᱚᱣᱟ ᱡᱷᱟᱢᱮᱞᱟ ᱪᱟᱵᱟ ᱜᱤᱰᱤ ᱠᱟᱜ ᱦᱩᱭᱩᱜᱼᱟ᱾ ᱱᱚᱣᱟ ᱠᱟᱛᱷᱟ ᱤᱧ ᱦᱚᱞᱟᱱᱟᱜ ᱵᱷᱤᱰᱤᱭᱳ ᱨᱮᱧ ᱢᱮᱛᱟᱫᱮ ᱛᱟᱦᱮᱱᱟ, ᱱᱤᱛ ᱫᱷᱟᱹᱨᱤᱡ ᱛᱮᱦᱚᱸ ᱠᱳᱱᱳ ᱨᱤᱯᱞᱟᱭ ᱵᱟᱝ ᱦᱮᱡ ᱞᱮᱱ ᱛᱟᱭᱟ᱾ ᱛᱚ ᱭᱟᱨ ᱜᱟᱛᱮ ᱠᱚ, ᱱᱚᱣᱟ ᱤᱧ ᱡᱟᱦᱟᱸ ᱞᱮᱠᱟᱧ ᱞᱟᱹᱭ ᱦᱚᱪᱚ ᱞᱮᱫᱟ ᱡᱮ ᱵᱚᱞᱮ ᱱᱟᱦᱟᱜ ᱧᱮᱞ ᱯᱮ, ᱱᱚᱣᱟ ᱪᱮᱛᱟᱱ ᱛᱮ ᱩᱞᱴᱟᱹ ᱤᱯᱷᱮᱠᱴ ᱯᱟᱲᱟᱣ ᱟᱭᱟ ᱩᱱᱤ, ᱟᱨ ᱥᱟᱹᱨᱤ ᱜᱮ ᱚᱱᱠᱟ ᱤᱯᱷᱮᱠᱴ ᱜᱮ ᱯᱟᱲᱟᱣ ᱠᱟᱣᱫᱮᱭᱟ᱾ ᱛᱚ ᱚᱱᱟ ᱵᱮᱱᱟᱣᱟ ᱛᱟᱦᱮᱱ ᱛᱟᱵᱚᱱ ᱯᱮ, ᱩᱫᱩᱜ ᱟᱯᱮᱭᱟᱹᱧ ᱚᱠᱟᱴᱟᱜ ᱤᱯᱷᱮᱠᱴ, ᱴᱷᱤᱠ ᱜᱮᱭᱟ, ᱚᱠᱟᱴᱟᱜ ᱤᱯᱷᱮᱠᱴ ᱯᱟᱲᱟᱣ ᱠᱟᱫᱮᱭᱟ ᱟᱨ ᱩᱱᱤ ᱠᱚ ᱵᱟᱨᱮᱛᱮ ᱦᱚᱲ ᱠᱚ ᱪᱮᱫ ᱠᱚ ᱨᱚᱲᱮᱫ ᱠᱟᱱᱟ, ᱚᱱᱟ ᱠᱚ ᱡᱚᱛᱚᱧ ᱵᱟᱲᱟᱭ ᱦᱚᱪᱚ ᱯᱮᱭᱟ᱾ ᱠᱟᱨᱚᱱ ᱤᱧ ᱢᱟᱧ ᱢᱮᱛᱟᱫᱮ ᱛᱟᱦᱮᱱ ᱜᱮᱭᱟ ᱢᱟᱨᱤᱭᱟᱢ ᱦᱮᱢᱵᱨᱚᱢ ᱡᱮ ᱩᱥᱟᱹᱨᱟ ᱛᱮ ᱟᱢ ᱫᱚ ᱨᱤᱯᱞᱟᱭ ᱵᱷᱤᱰᱤᱭᱳ ᱟᱹᱜᱩᱭ ᱢᱮ, ᱟᱢ ᱞᱚᱝ ᱵᱷᱤᱰᱤᱭᱳ ᱵᱟᱢ ᱟᱹᱜᱩ ᱫᱟᱲᱮᱭᱟᱜᱼᱟ, ᱥᱚᱨᱴ ᱵᱷᱤᱰᱤᱭᱳ ᱟᱹᱜᱩᱭ ᱢᱮ, ᱥᱚᱨᱴ ᱵᱷᱤᱰᱤᱭᱳ ᱦᱚᱛᱮ ᱛᱮ ᱦᱚᱲ ᱵᱟᱲᱟᱭ ᱦᱚᱪᱚ ᱠᱚᱢᱮ ᱡᱮ ᱥᱮᱯᱴᱤ ᱨᱮ ᱢᱤᱱᱟᱹᱧᱟ, ᱢᱚᱡᱽ ᱛᱮ ᱢᱤᱱᱟᱹᱧᱟ ᱟᱨ ᱥᱩᱨᱚᱠᱠᱷᱤᱛ ᱵᱷᱟᱵᱮ ᱢᱤᱱᱟᱹᱧᱟ, ᱱᱚᱣᱟ ᱠᱟᱛᱷᱟᱢ ᱢᱮᱱ ᱫᱟᱲᱮᱭᱟᱜᱼᱟ᱾ ᱛᱚ ᱟᱢ ᱱᱤᱛ ᱫᱷᱟᱹᱨᱤᱡ ᱛᱮ ᱵᱷᱤᱰᱤᱭᱳ ᱵᱟᱢ ᱟᱹᱜᱩᱭᱮᱫᱟ, ᱪᱮᱫᱟᱜ ᱵᱟᱢ ᱟᱹᱜᱩᱭᱮᱫᱟ? ᱱᱚᱣᱟ ᱫᱚ ᱟᱢᱟᱜ ᱫᱳᱥ ᱠᱟᱱᱟ, ᱱᱚᱣᱟ ᱫᱚ ᱟᱢᱟᱜ ᱵᱷᱩᱞ ᱠᱟᱱᱟ, ᱱᱚᱣᱟ ᱫᱚ ᱵᱟᱝ ᱮᱢ ᱵᱩᱡᱷᱟᱹᱣ ᱧᱟᱢ ᱫᱟ ᱟᱢ ᱫᱚ᱾ ᱛᱚᱵᱮ ᱤᱧ ᱞᱟᱹᱭᱟᱢ ᱠᱟᱱᱟ, ᱱᱚᱣᱟ ᱫᱚ ᱟᱢᱟᱜ ᱵᱷᱩᱞ ᱠᱟᱱᱟ, ᱠᱟᱨᱚᱱ ᱱᱤᱛᱚᱝ ᱦᱚᱸ ᱛᱷᱤᱨ ᱨᱮ ᱢᱮᱱᱟᱜ ᱢᱮᱭᱟ᱾ ᱠᱟᱨᱚᱱ ᱤᱧ ᱞᱟᱹᱭᱟᱢ ᱠᱟᱱᱟ, ᱡᱩᱫᱤ ᱟᱢᱟᱜ ᱡᱩᱫᱤ ᱱᱚᱝᱠᱟ ᱠᱳᱱᱳ ᱜᱟᱯᱷᱟᱞᱤᱛᱤ ᱢᱮᱱᱟᱜ ᱠᱷᱟᱡ ᱥᱮ ᱠᱳᱱᱳ ᱵᱷᱩᱞ ᱢᱤᱥᱴᱮᱠ ᱛᱟᱦᱮᱱ ᱠᱷᱟᱡ, ᱛᱟᱦᱞᱮ ᱟᱢ ᱱᱤᱥᱪᱤᱱᱛᱚ ᱵᱷᱟᱵᱮ ᱵᱷᱤᱰᱤᱭᱳᱢ ᱟᱹᱜᱩ ᱫᱟᱲᱮᱭᱟᱜᱼᱟ, ᱥᱚᱨᱴ ᱵᱷᱤᱰᱤᱭᱳ ᱨᱮᱢ ᱞᱟᱹᱭ ᱫᱟᱲᱮᱭᱟᱜᱼᱟ ᱡᱮ ᱱᱚᱝᱠᱟ ᱱᱚᱝᱠᱟ ᱤᱧᱟᱹᱜ ᱚᱥᱩᱵᱤᱫᱷᱟ ᱠᱟᱨᱚᱱᱟᱜ ᱛᱮ ᱵᱟᱹᱧ ᱤᱭᱟᱹ ᱞᱮᱫᱟ, ᱱᱚᱝᱠᱟ ᱚᱥᱩᱵᱤᱫᱷᱟ ᱠᱟᱨᱚᱱᱟᱜ ᱛᱮ ᱱᱚᱝᱠᱟ ᱦᱟᱞ ᱦᱩᱭᱱᱟ, ᱱᱚᱝᱠᱟ ᱯᱚᱨᱤᱥᱛᱷᱤᱛᱤ ᱪᱟᱞᱟᱣᱱᱟ, ᱱᱚᱝᱠᱟ ᱛᱷᱚᱲᱟ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ, ᱟᱢ ᱡᱚᱛᱚᱢ ᱞᱟᱹᱭ ᱫᱟᱲᱮᱭᱟᱜᱼᱟ ᱠᱷᱩᱞᱮ᱾ ᱛᱚᱵᱮ ᱭᱟᱨ ᱜᱟᱛᱮ ᱠᱚ, ᱤᱧ ᱞᱟᱹᱭᱟᱫ ᱯᱮ ᱛᱟᱦᱮᱱ ᱜᱮᱭᱟ ᱡᱮ ᱵᱚᱞᱮ ᱥᱳᱥᱟᱞ ᱢᱤᱰᱤᱭᱟ ᱨᱮ ᱟᱭᱢᱟ ᱨᱚᱠᱚᱢ ᱠᱟᱛᱷᱟ ᱨᱟᱠᱟᱵᱚᱜᱼᱟ, ᱤᱧ ᱞᱟᱹᱭᱟᱫ ᱯᱮ ᱛᱟᱦᱮᱱ ᱜᱮᱭᱟ ᱦᱚᱞᱟ ᱨᱮᱱᱟᱜ ᱵᱷᱤᱰᱤᱭᱳ ᱨᱮ, ᱟᱨ ᱥᱟᱹᱨᱤᱜᱮ ᱱᱚᱝᱠᱟ ᱜᱮ ᱠᱟᱛᱷᱟ ᱨᱟᱠᱟᱵᱚᱜ ᱠᱟᱱᱟ᱾ ᱟᱨ ᱚᱱᱟ ᱦᱤᱥᱟᱹᱵ ᱞᱮᱠᱟ ᱛᱮᱜᱮ ᱤᱧ ᱦᱚᱸ ᱯᱟᱹᱦᱤᱞ ᱨᱮᱧ ᱞᱟᱹᱭ ᱠᱮᱫᱟ᱾ ᱛᱚ ᱚᱱᱟᱜᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱤᱧ ᱩᱫᱩᱜ ᱟᱯᱮᱭᱟ, ᱚᱱᱟ ᱯᱮ ᱧᱮᱞ ᱛᱟᱵᱚᱱᱟ, ᱴᱷᱤᱠ ᱜᱮᱭᱟ? ᱪᱮᱫ ᱠᱟᱱᱟ, ᱫᱤᱯᱚᱠ ᱧᱩᱛᱩᱢᱟᱱ ᱢᱤᱫᱴᱮᱡ ᱠᱚᱲᱟ ᱢᱮᱱᱟᱭᱟ, ᱥᱮ ᱪᱮᱱᱮᱞ ᱦᱚᱸ ᱢᱮᱱᱟᱜ ᱛᱟᱭᱟ ᱱᱟᱦᱟᱜ᱾ ᱩᱱᱤ ᱠᱚᱲᱟ ᱱᱚᱝᱠᱟᱱᱟᱜ ᱮ ᱟᱯᱞᱳᱰ ᱟᱠᱟᱫᱼᱟ, ᱠᱟᱨᱚᱱ ᱪᱮᱫᱟᱜ ᱩᱱᱤ ᱫᱤᱯᱚᱠ ᱡᱟᱦᱟᱸ ᱵᱚᱱ ᱧᱮᱞᱮᱭᱟ ᱱᱟᱦᱟᱜ, ᱛᱚ ᱩᱱᱤ ᱫᱤᱯᱚᱠ ᱫᱚ ᱟᱹᱰᱤ ᱢᱚᱸᱡᱽ ᱛᱮᱜᱮ ᱩᱱᱤ ᱢᱟᱨᱤᱭᱟᱢᱟᱜ ᱫᱚᱭ ᱵᱟᱲᱟᱭᱟ᱾ ᱟᱹᱰᱤ ᱠᱟᱪᱷᱮᱨ ᱦᱚᱲ ᱠᱟᱱ ᱜᱮᱭᱟ ᱯᱟᱥᱮᱡ, ᱟᱹᱰᱤ ᱟᱥᱮ ᱯᱟᱥᱮ ᱨᱮᱱ ᱦᱚᱲ ᱠᱟᱱ ᱜᱮᱭᱟ ᱯᱟᱥᱮᱡ, ᱟᱨ ᱟᱹᱰᱤ ᱟᱯᱱᱟᱨ ᱧᱚᱜ ᱦᱚᱲ ᱠᱟᱱ ᱜᱮᱭᱟ ᱯᱟᱥᱮᱡ, ᱟᱥᱮ ᱯᱟᱥᱮ ᱨᱮᱱ ᱦᱚᱲ ᱠᱟᱱᱟᱭ᱾ ᱠᱟᱨᱚᱱ ᱩᱱᱤ ᱢᱚᱸᱡᱽ ᱛᱮ ᱠᱷᱚᱡᱽ ᱛᱚᱞᱟᱥ ᱦᱟᱛᱟᱣ ᱠᱟᱛᱮ ᱜᱮ, ᱦᱟᱛ ᱠᱟᱛᱮ ᱜᱮ ᱱᱟᱦᱟᱜ ᱱᱚᱣᱟ ᱵᱷᱤᱰᱤᱭᱳ ᱫᱚᱭ ᱵᱮᱱᱟᱣᱮᱫ ᱠᱟᱱᱟ, ᱴᱷᱤᱠ ᱜᱮᱭᱟ᱾ ᱟᱨ ᱤᱧ ᱡᱟ ᱦᱟᱛ ᱠᱟᱛᱮ ᱤᱧ, ᱡᱟ ᱤᱧ ᱰᱤᱴᱮᱞᱥ ᱦᱟᱛ ᱠᱟᱛᱮ ᱢᱟ ᱤᱧ ᱟᱯᱮᱧ ᱞᱟᱹᱭ ᱪᱟᱵᱟ ᱯᱮᱭᱟ, ᱡᱚᱛᱚ ᱤᱧ ᱴᱷᱮᱱ ᱢᱟ ᱢᱤᱫᱴᱮᱡ ᱦᱚᱸ ᱱᱤᱛᱚᱝ ᱢᱟ ᱵᱟᱹᱱᱩᱜ ᱟᱱᱟ, ᱴᱷᱤᱠ ᱜᱮᱭᱟ᱾ ᱟᱯᱮ ᱡᱚᱛᱚ ᱯᱮ ᱵᱟᱲᱟᱭ ᱜᱮᱭᱟ, ᱤᱧ ᱡᱟᱧ ᱵᱟᱲᱟᱭ ᱠᱟᱜᱼᱟ, ᱟᱯᱮ ᱦᱚᱸ ᱛᱟᱭᱤᱧ ᱵᱟᱲᱟᱭ ᱦᱚᱪᱚ ᱠᱟᱜ ᱯᱮᱭᱟ, ᱴᱷᱤᱠ ᱜᱮᱭᱟ᱾ ᱛᱚ ᱩᱱᱤ ᱫᱤᱯᱚᱠ ᱧᱩᱛᱩᱢᱟᱱ ᱠᱚᱲᱟ, ᱩᱱᱤ ᱢᱟᱨᱤᱭᱟᱢ ᱦᱮᱢᱵᱨᱚᱢ ᱪᱮᱫ ᱠᱚᱭ ᱢᱮᱛᱟᱣ ᱠᱟᱣᱫᱮᱭᱟ ᱟᱨ ᱪᱮᱫ ᱠᱚᱭ ᱢᱮᱱ ᱠᱟᱣᱫᱮᱭᱟ, ᱥᱮ ᱪᱮᱫ ᱠᱚᱭ ᱨᱩᱦᱮᱫ ᱟᱠᱟᱫᱮᱭᱟ, ᱨᱤᱯᱞᱟᱭ ᱵᱷᱤᱰᱤᱭᱳ ᱵᱟᱭ ᱟᱹᱜᱩᱭᱮᱫ ᱠᱟᱱ ᱠᱟᱨᱚᱱᱟᱜ ᱛᱮ, ᱟᱨ ᱥᱮ ᱵᱟᱝ ᱢᱟᱨᱤᱭᱟᱢ ᱦᱮᱢᱵᱨᱚᱢ ᱟᱡ ᱜᱚᱜᱚ ᱦᱚᱸ ᱪᱮᱫ ᱮ ᱜᱟᱹᱞᱛᱤᱭᱮᱫᱟ ᱥᱮ ᱵᱟᱭ ᱜᱟᱹᱞᱛᱤᱭᱮᱫᱟ, ᱡᱚᱛᱚ ᱵᱚᱱ ᱵᱩᱡᱷᱟᱹᱣ ᱧᱟᱢᱟ ᱱᱚᱣᱟ᱾ ᱡᱚᱛᱚ ᱵᱚᱱ ᱵᱩᱡᱷᱟᱹᱣ ᱧᱟᱢᱟ᱾ ᱦᱮᱸ ᱜᱟᱛᱮ ᱠᱚ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱵᱩᱡᱷᱟᱹᱣ ᱫᱟᱲᱮᱭᱟᱜᱼᱟ ᱡᱮ ᱫᱤᱯᱚᱠ ᱧᱩᱛᱩᱢᱟᱱ ᱠᱚᱲᱟ ᱟᱨ ᱪᱮᱫ ᱞᱮᱠᱟ ᱩᱱᱤ ᱯᱚᱨᱫᱟᱭ ᱯᱷᱟᱸᱥ ᱠᱟᱜ ᱛᱟᱭᱟ ᱢᱟᱨᱤᱭᱟᱢ ᱦᱮᱢᱵᱨᱚᱢᱟᱜ, ᱱᱚᱣᱟ ᱜᱮᱵᱚᱱ ᱧᱮᱞᱟ, ᱴᱷᱤᱠ ᱜᱮᱭᱟ? ᱛᱚ ᱪᱚᱞᱚ ᱜᱟᱛᱮ ᱠᱚ, ᱚᱱᱟ ᱵᱷᱤᱰᱤᱭᱳ ᱵᱚᱱ ᱧᱮᱞ ᱢᱟᱲᱟᱝ ᱠᱟᱜ ᱞᱮᱜᱮ᱾ ᱟᱫᱚ ᱟᱡ ᱜᱚᱜᱚ ᱫᱚ ᱵᱚᱞᱮ ᱵᱚᱭᱦᱟ ᱠᱚ ᱱᱚᱣᱟ ᱜᱮ ᱵᱚᱞᱮ ᱵᱚᱭᱟᱱᱮ ᱮᱢ ᱠᱟᱱᱟᱭ, ᱥᱮ ᱢᱚᱛᱞᱚᱵ ᱟᱞᱮ ᱨᱮᱱ ᱠᱩᱲᱤ ᱟᱫ ᱠᱟᱱᱟᱭ, ᱱᱚᱝᱠᱟ ᱠᱟᱱᱟᱭ, ᱯᱷᱟᱞᱱᱟ ᱠᱟᱱᱟᱭ, ᱛᱮᱥᱱᱟ ᱠᱟᱱᱟᱭ᱾ ᱢᱮᱱ ᱵᱮᱯᱟᱨ ᱫᱚ ᱦᱩᱭᱩᱜ ᱠᱟᱱᱟ, ᱪᱮᱫᱟᱜ ᱵᱟᱭ ᱟᱫᱚᱜᱼᱟ ᱜᱚᱜᱚ? ᱪᱮᱫᱟᱜ ᱛᱮ ᱟᱯᱮ ᱨᱮᱱ ᱠᱩᱲᱤ ᱢᱟ ᱦᱤᱨᱳᱭᱤᱱ ᱮ ᱵᱮᱱᱟᱣ ᱠᱟᱱ, ᱟᱫᱚ ᱪᱮᱫᱟᱜ ᱵᱟᱭ ᱟᱫᱚᱜᱼᱟ? ᱟᱫᱚ ᱩᱱᱤ ᱠᱩᱲᱤ ᱢᱟ 17ᱴᱤ ᱠᱚᱲᱟ ᱫᱚ ᱥᱚᱸᱜᱮ ᱢᱟᱭ ᱜᱤᱛᱤᱡᱚᱜ ᱠᱟᱱ, 20ᱴᱤ ᱠᱚᱲᱟ ᱢᱟᱭ ᱫᱚᱦᱚ ᱠᱟᱫᱮᱭᱟ, ᱟᱫᱚ ᱪᱮᱫᱟᱜ ᱵᱟᱭ ᱱᱤᱛᱚᱜ ᱟᱫᱚᱜᱼᱟᱭ? ᱱᱤᱛᱚᱜ ᱟᱫ ᱠᱟᱱᱟᱭ ᱠᱩᱲᱤ, ᱟᱫᱚ ᱟᱡ ᱜᱚᱜᱚᱣᱟᱜ ᱪᱮᱫ ᱠᱚ ᱢᱮᱱᱟ? ᱢᱮᱫ ᱱᱚᱝᱠᱟ ᱠᱟᱛᱮ ᱠᱚᱭᱮᱫ ᱠᱚᱣᱟ ᱵᱚᱞᱮ, ᱤᱧ ᱨᱮᱱ ᱠᱩᱲᱤ ᱚᱠᱟᱭ ᱪᱟᱞᱟᱣ ᱠᱟᱱᱟᱭ᱾ ᱟᱨ ᱡᱚᱛᱚ ᱠᱷᱚᱱ ᱞᱟᱦᱟᱨᱮ ᱡᱚᱠᱷᱚᱱᱮ ᱫᱩᱢᱠᱟ ᱨᱮ ᱩᱱᱤ ᱠᱩᱲᱤ ᱛᱟᱦᱮᱱᱚᱜ ᱠᱟᱱ ᱛᱟᱦᱮᱱᱟᱭ, ᱩᱱ ᱥᱚᱢᱚᱭ ᱫᱚ ᱟᱢ ᱫᱚ ᱚᱠᱟᱨᱮᱢ ᱛᱟᱦᱮᱸ ᱠᱟᱱᱟ? ᱩᱱ ᱥᱚᱢᱚᱭ ᱫᱚ ᱟᱢ ᱫᱚ ᱚᱠᱟᱨᱮᱢ ᱛᱟᱦᱮᱸ ᱠᱟᱱᱟ ᱜᱚᱜᱚ? ᱪᱮᱫᱟᱜ ᱛᱚ ᱩᱱ ᱥᱚᱢᱚᱭ ᱢᱟ ᱱᱩᱭ ᱢᱟ ᱠᱚᱲᱟ ᱥᱚᱸᱜᱮ ᱢᱟᱭ ᱢᱟᱥᱛᱤᱭᱮᱫ ᱠᱟᱱ ᱛᱟᱦᱮᱸᱫ, ᱠᱚᱲᱟ ᱥᱚᱸᱜᱮ ᱢᱟ ᱢᱟᱥᱛᱤᱭᱮᱫ ᱠᱟᱱ ᱛᱟᱦᱮᱸᱫ, ᱩᱱ ᱥᱚᱢᱚᱭ ᱜᱤᱛᱤᱡᱚᱜ ᱠᱟᱱ ᱛᱟᱦᱮᱸᱫ, ᱩᱱ ᱥᱚᱢᱚᱭ ᱥᱮᱛᱟᱜᱚᱜ ᱠᱟᱱ ᱛᱟᱦᱮᱸᱫ ᱪᱮᱫ ᱠᱚᱲᱟ ᱥᱟᱶ ᱛᱮᱜᱮ᱾ ᱟᱨ ᱱᱤᱛᱚᱜ ᱫᱚ ᱵᱚᱞᱮ ᱢᱮᱱᱫᱟ ᱟᱞᱮ ᱨᱮᱱ ᱠᱩᱲᱤ ᱫᱚ ᱵᱟᱹᱱᱩᱭᱟ᱾ ᱟᱫᱚ ᱪᱤᱠᱟᱭ ᱵᱟᱹᱱᱩᱭᱟ? ᱟᱫᱚ ᱢᱚᱡᱽ ᱛᱮ ᱧᱮᱞ ᱯᱮ ᱟᱨ ᱠᱩᱲᱤ ᱯᱮ ᱥᱟᱢᱲᱟᱣ ᱠᱚᱯᱮ᱾ ᱪᱮᱫᱟᱜ ᱛᱮ ᱱᱚᱝᱠᱟ ᱜᱮ, ᱪᱮᱫᱟᱜ ᱛᱮ ᱱᱚᱝᱠᱟ ᱜᱮ ᱢᱟ ᱡᱚᱛᱚ ᱦᱚᱲ ᱯᱟ ᱟᱵᱚᱨᱮᱱ ᱥᱟᱱᱛᱟᱲ ᱤᱱᱰᱟᱥᱴᱨᱤ ᱨᱮᱱ ᱛᱤᱱᱟᱹᱜ ᱠᱩᱲᱤ ᱢᱮᱱᱟᱜ ᱯᱮᱭᱟ ᱟᱨ ᱛᱤᱱᱟᱹᱜ ᱠᱩᱲᱤ ᱢᱮᱱᱟᱜ ᱠᱚᱣᱟ, ᱟᱵᱚᱨᱮᱱ ᱜᱚᱜᱚ ᱦᱚᱲ ᱜᱮ ᱢᱟ ᱪᱮᱫ ᱠᱚ ᱢᱮᱱᱟ, ᱟᱞᱮᱨᱮᱱ ᱠᱩᱲᱤ ᱢᱟ ᱦᱟᱹᱴᱤᱭᱟᱹᱭ ᱪᱟᱞᱟᱜ ᱠᱟᱱᱟᱭ, ᱵᱟᱡᱟᱨ ᱨᱮ ᱪᱟᱞᱟᱜ ᱠᱟᱱᱟᱭ, ᱵᱟᱡᱟᱨ ᱨᱮ ᱪᱟᱞᱟᱜ ᱠᱟᱱᱟᱭ, ᱪᱟᱞᱟᱜ ᱠᱟᱛᱮ ᱚᱸᱰᱮ ᱠᱷᱚᱡ ᱟᱹᱰᱤ ᱢᱚᱡᱽ ᱢᱚᱡᱽ ᱠᱤᱪᱨᱤᱡ ᱟᱹᱜᱩᱭᱮᱫ ᱠᱟᱱ, ᱟᱹᱰᱤ ᱢᱚᱡᱽ ᱢᱚᱡᱽ ᱯᱤᱴᱷᱟᱹᱭ ᱟᱹᱜᱩᱭᱮᱫ ᱠᱟᱱ᱾ ᱟᱞᱮᱨᱮᱱ ᱠᱩᱲᱤ ᱢᱟ ᱛᱮᱦᱮᱧ ᱵᱟᱡᱟᱨ ᱨᱮ ᱪᱟᱞᱟᱣ ᱞᱮᱱᱟᱭ, ᱠᱤᱨᱤᱧ ᱠᱟᱛᱮ ᱠᱤᱪᱨᱤᱡ ᱟᱹᱜᱩ ᱠᱟᱫᱟᱭ᱾ ᱢᱮᱱ ᱯᱟ ᱫᱚ ᱦᱩᱭᱩᱜ ᱠᱟᱱᱟ, ᱠᱤᱪᱨᱤᱡ ᱫᱚ ᱠᱤᱨᱤᱧ ᱠᱟᱛᱮ ᱫᱚ ᱵᱟᱭ ᱟᱹᱜᱩ ᱞᱮᱫᱟ ᱩᱱᱤ ᱜᱚᱜᱚ᱾ ᱩᱱᱤ ᱢᱟ ᱯᱟᱸᱪᱴᱤ ᱠᱚᱲᱟ ᱥᱟᱶᱛᱮ, ᱫᱚᱠᱟᱱ ᱵᱟᱞᱟ ᱥᱟᱶᱛᱮ ᱢᱟ ᱯᱟᱥᱟᱣᱟ ᱚᱸᱰᱮ ᱢᱮᱱᱟᱭ᱾ ᱚᱠᱚᱭ ᱫᱚ ᱢᱮᱱᱟᱭᱟ ᱠᱤᱪᱨᱤᱡ ᱫᱚᱠᱟᱱ ᱵᱟᱞᱟ ᱥᱚᱸᱜᱮ, ᱚᱠᱚᱭ ᱫᱚ ᱪᱩᱲᱤ ᱯᱩᱴᱠᱤ ᱫᱚᱠᱟᱱ ᱵᱟᱞᱟ ᱥᱚᱸᱜᱮ, ᱚᱠᱚᱭ ᱫᱚ ᱨᱟᱥᱚᱱ ᱫᱚᱠᱟᱱ ᱥᱚᱸᱜᱮ, ᱚᱠᱚᱭ ᱫᱚ ᱡᱟᱦᱟᱸᱭ ᱫᱚ ᱨᱟᱥᱚᱱ ᱵᱟᱞᱟ ᱫᱚᱠᱟᱱ ᱥᱚᱸᱜᱮ ᱯᱟᱥᱟᱣᱟ ᱢᱮᱱᱟᱭᱟ᱾ ᱟᱨ ᱪᱮᱫᱟᱜ ᱛᱮ ᱱᱚᱰᱮ ᱫᱩᱢᱠᱟ ᱨᱮ ᱛᱟᱦᱮᱱᱚᱜ ᱠᱟᱱᱟᱭ, ᱠᱟᱹᱢᱤ ᱢᱟ ᱵᱟᱭ ᱧᱟᱢᱮᱫ ᱠᱟᱱ, ᱠᱟᱹᱢᱤ ᱢᱟ ᱱᱤᱛᱚᱜ ᱢᱟ ᱵᱟᱭ ᱧᱟᱢᱮᱫ ᱠᱷᱟᱱ ᱪᱮᱫ ᱡᱚᱢᱟᱭ? ᱜᱤᱛᱤᱞ, ᱦᱟᱥᱟ, ᱤᱴᱟᱹ᱾ ᱟᱫᱚ ᱠᱚᱲᱟ ᱥᱚᱸᱜᱮ, ᱫᱚᱠᱟᱱ ᱵᱟᱞᱟ ᱥᱚᱸᱜᱮ ᱵᱟᱠᱚ ᱯᱷᱟᱥᱟᱣ ᱛᱟᱦᱮᱸ ᱞᱮᱱ ᱠᱷᱟᱡ, ᱚᱲᱟᱜ ᱠᱷᱚᱱ ᱠᱚ ᱟᱹᱜᱩᱭᱟ ᱠᱚᱱᱴᱨᱳᱞ ᱵᱟᱞᱟ ᱪᱟᱣᱞᱮ᱾ ᱟᱨ ᱯᱮ ᱪᱮᱫ ᱯᱮ ᱡᱚᱢ ᱦᱚᱪᱚᱭᱟ ᱱᱚᱰᱮ ᱫᱩᱢᱠᱟ ᱨᱮ ᱛᱟᱦᱮᱱ ᱠᱷᱟᱡ ᱫᱚ ᱠᱚᱱᱴᱨᱳᱞ ᱵᱟᱞᱟ ᱪᱟᱣᱞᱮ ᱠᱚ ᱡᱚᱢᱟ? ᱟᱨ ᱱᱩᱠᱩᱣᱟᱜ ᱢᱟ ᱟᱹᱰᱤ ᱯᱷᱩᱴᱟᱹᱱᱤ, ᱟᱢ ᱫᱚ ᱥᱮ ᱠᱚ ᱚᱱᱟ ᱥᱩᱴᱤᱝ ᱨᱮ ᱤᱫᱤᱭᱮᱢ ᱥᱮ, ᱚᱸᱰᱮ ᱢᱟ ᱢᱮᱱᱟ, "ᱤᱧ ᱢᱟ ᱱᱤᱭᱟᱹ ᱱᱟᱦᱤ ᱠᱷᱟᱭᱮᱸᱜᱮ, ᱚᱱᱟ ᱱᱟᱦᱤ ᱠᱷᱟᱭᱮᱸᱜᱮ, ᱭᱮ ᱛᱚ ᱦᱟᱢ ᱱᱟᱦᱤ ᱠᱷᱟᱛᱮ ᱦᱮᱸ᱾" ᱟᱨ ᱚᱲᱟᱜ ᱨᱮ ᱪᱟᱞᱟᱣ ᱞᱮᱱᱠᱷᱟᱡ ᱵᱟᱥᱠᱮ ᱫᱟᱠᱟ ᱥᱮᱛᱟᱜ ᱵᱷᱳᱨ ᱨᱮᱜᱮ᱾ ᱟᱨ ᱪᱮᱫ? ᱟᱢᱲᱟ ᱞᱮᱴᱚ, ᱭᱟ ᱛᱚ ᱟᱢᱲᱟ ᱪᱟᱴᱱᱤ᱾ ᱟᱨ ᱱᱚᱰᱮ ᱥᱩᱴᱤᱝ ᱨᱮᱢ ᱤᱫᱤ ᱠᱷᱟᱡ, "ᱦᱟᱢ ᱛᱚ ᱭᱮ ᱱᱟᱦᱤ ᱠᱷᱟᱛᱮ ᱦᱮᱸ, ᱦᱟᱢ ᱛᱚ ᱣᱳ ᱱᱟᱦᱤ ᱠᱷᱟᱛᱮ, ᱦᱟᱢ ᱛᱚ ᱪᱤᱠᱮᱱ ᱵᱤᱨᱭᱟᱱᱤ ᱠᱷᱟᱭᱮᱸᱜᱮ, ᱦᱟᱢ ᱛᱚ ᱢᱚᱴᱚᱱ ᱵᱤᱨᱭᱟᱱᱤ ᱠᱷᱟᱭᱮᱸᱜᱮ᱾" ᱞᱟᱣᱲᱟᱢ ᱡᱚᱢᱟ ᱞᱟᱣᱲᱟ, ᱱᱚᱝᱠᱟ ᱠᱟᱛᱮᱢ ᱡᱚᱢᱟ ᱞᱟᱣᱲᱟ᱾ ᱟᱢ ᱫᱚᱢ ᱠᱚᱲᱟ ᱥᱟᱛᱮᱢ ᱜᱤᱛᱤᱡᱚᱜ ᱠᱟᱱ ᱠᱷᱟᱡ ᱚᱸᱰᱮ ᱫᱚ ᱡᱚᱢᱟᱢ ᱠᱷᱟᱹᱡᱟᱹᱲᱤᱢ ᱛᱟᱯᱟᱜᱟ ᱱᱟ ᱢᱩᱱᱰᱨᱤ, ᱟᱨ ᱡᱚᱠᱷᱚᱱ ᱨᱮ ᱥᱩᱴᱤᱝ ᱨᱮᱢ ᱪᱟᱞᱟᱜ ᱠᱷᱟᱡ ᱛᱚᱠᱷᱚᱱ ᱫᱚᱢ ᱡᱚᱢᱟ ᱪᱤᱠᱮᱱ ᱵᱤᱨᱭᱟᱱᱤ, ᱟᱫᱚ ᱞᱟᱣᱲᱟ ᱵᱤᱨᱭᱟᱱᱤ᱾ ᱟᱨ ᱡᱚᱠᱷᱚᱱ ᱠᱚᱲᱟ ᱥᱟᱛᱮᱢ ᱛᱟᱦᱮᱱ ᱠᱷᱟᱡ ᱛᱚᱠᱷᱚᱱ ᱫᱚ ᱟᱹᱰᱤ ᱢᱚᱡᱽ ᱛᱮ ᱩᱱ ᱥᱚᱢᱚᱭ ᱫᱚ ᱢᱚᱡᱽ ᱛᱮᱢ ᱦᱟᱛᱟᱣ ᱛᱟᱭᱟᱢ ᱪᱮᱫ? ᱯᱚᱭᱥᱟ, ᱢᱚᱡᱽ ᱛᱮ ᱢᱚᱴᱟ ᱢᱚᱴᱟ ᱯᱚᱭᱥᱟ᱾ ᱟᱨ ᱱᱮ ᱦᱚᱲ ᱩᱱᱤ ᱴᱷᱮᱡ ᱪᱮᱫ ᱦᱚᱸ ᱵᱟᱢ ᱦᱩᱭᱩᱜᱼᱟ ᱵᱚᱭᱦᱟ ᱠᱚ, ᱪᱮᱫ ᱦᱚᱸ ᱵᱟᱵᱚ ᱦᱩᱭᱩᱜᱼᱟ ᱟᱵᱚ ᱩᱱᱠᱩ ᱴᱷᱮᱡ ᱫᱚ ᱟᱵᱚ ᱫᱚ ᱪᱮᱫ ᱦᱚᱸ ᱵᱟᱵᱚ ᱦᱩᱭᱩᱜᱼᱟ᱾ ᱪᱮᱫᱟᱜ ᱛᱮ ᱩᱱᱠᱩ ᱢᱟ ᱮᱠᱮᱱ ᱱᱚᱠᱨᱤ ᱪᱷᱚᱠᱨᱤ ᱵᱟᱞᱟ ᱠᱚᱲᱟ ᱥᱚᱸᱜᱮ ᱯᱷᱟᱥᱟᱣᱟ ᱛᱟᱦᱮᱱᱚᱜ ᱠᱟᱱᱟ᱾ ᱟᱨ ᱪᱮᱫᱟᱜ ᱵᱟᱠᱚ ᱜᱚᱡᱚᱜᱼᱟ ᱱᱩᱠᱩ ᱠᱩᱲᱤ ᱫᱚ? ᱪᱮᱫᱟᱜ ᱵᱟᱠᱚ ᱜᱚᱡᱚᱜᱼᱟ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ, ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ? ᱢᱟᱨᱤᱭᱟᱢ ᱦᱮᱢᱵᱨᱚᱢ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱥᱟᱪᱟ ᱢᱮᱱᱟᱭᱟ ᱟᱨ ᱛᱤᱱᱟᱹᱜ ᱜᱟᱱ ᱡᱷᱩᱴᱟ ᱢᱮᱱᱟᱭᱟ? ᱠᱟᱨᱚᱱ ᱟᱯᱮ ᱯᱮ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱡᱮ ᱡᱟᱦᱟᱸ ᱠᱚ ᱱᱤᱭᱩᱡᱽ ᱯᱮᱯᱟᱨ ᱠᱟᱴᱤᱝ ᱨᱮ ᱵᱚᱱ ᱧᱮᱞ ᱞᱮᱜᱼᱟ, ᱱᱚᱣᱟ ᱠᱚᱫᱚ ᱥᱟᱹᱨᱤ ᱫᱚ ᱥᱟᱹᱨᱤ ᱠᱟᱱ ᱜᱮᱭᱟ, ᱢᱮᱱᱠᱷᱟᱱ ᱚᱱᱟ ᱫᱚ ᱮᱠᱥᱯᱟᱭᱟᱨ ᱨᱟᱱ ᱞᱮᱠᱟ ᱚᱱᱟ ᱫᱚ ᱮᱠᱥᱯᱟᱭᱟᱨ ᱮᱱᱟ᱾ ᱠᱟᱨᱚᱱ ᱩᱱᱤ ᱟᱡ ᱜᱚᱜᱚ ᱡᱟᱦᱟᱸᱭ ᱠᱟᱱᱟᱭ, ᱟᱡ ᱜᱚᱜᱚ 2 ᱫᱤᱱ ᱜᱟᱱ, 3 ᱫᱤᱱ ᱜᱟᱱ ᱵᱟᱭ ᱧᱮᱞ ᱞᱮᱫᱮᱭᱟ, ᱟᱨ ᱦᱚᱯᱚᱱ ᱮᱨᱟ ᱛᱟᱭ, ᱛᱚ ᱚᱱᱟᱛᱮ ᱩᱱᱤ ᱴᱮᱱᱥᱚᱱ ᱵᱚᱞᱚ ᱟᱫᱮ ᱛᱟᱦᱮᱱ ᱛᱮ ᱩᱱᱤ ᱱᱟᱦᱟᱜ ᱮ ᱠᱮᱥ ᱞᱮᱫᱟ ᱥᱮ FIR ᱮ ᱫᱟᱭᱮᱨ ᱞᱮᱫᱟ ᱨᱟᱡᱤᱵ ᱢᱩᱨᱢᱩ ᱧᱩᱛᱩᱢ ᱛᱮ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱱᱚᱣᱟ ᱠᱟᱛᱷᱟ ᱫᱚ᱾ ᱛᱚ ᱤᱧ ᱵᱟᱨ ᱵᱟᱨ ᱛᱮ ᱱᱮᱦᱚᱨ ᱢᱮᱱᱟᱜ ᱛᱤᱧᱟ, ᱨᱤᱠᱩᱭᱮᱥᱴ ᱢᱮᱱᱟᱜ ᱛᱤᱧᱟ, ᱢᱟᱨᱤᱭᱟᱢ ᱦᱮᱢᱵᱨᱚᱢ, ᱡᱟᱦᱟᱸ ᱟᱢᱤᱧ ᱢᱮᱛᱟᱢ ᱠᱟᱱᱟ, ᱟᱢ ᱡᱩᱫᱤ ᱤᱧᱟᱹᱜ ᱵᱷᱤᱰᱤᱭᱳ ᱪᱟᱞᱟᱣ ᱛᱮᱭᱟᱜ ᱟᱢ ᱠᱟᱱ ᱠᱷᱟᱡ, ᱛᱚ ᱤᱧᱟᱹᱜ ᱵᱷᱤᱰᱤᱭᱳ ᱧᱮᱞ ᱠᱟᱛᱮ ᱟᱢ ᱥᱚᱨᱴ ᱵᱷᱤᱰᱤᱭᱳ ᱨᱮ, ᱞᱚᱝ ᱵᱷᱤᱰᱤᱭᱳ ᱨᱮ ᱵᱟᱝ ᱮᱢ ᱫᱟᱲᱮᱭᱟᱜᱼᱟ, ᱥᱚᱨᱴ ᱵᱷᱤᱰᱤᱭᱳ ᱨᱮ ᱟᱢ ᱨᱤᱯᱞᱟᱭ ᱟᱹᱜᱩᱭ ᱢᱮ, ᱵᱟᱠᱷᱟᱡ ᱱᱚᱣᱟ ᱡᱟᱦᱟᱸ ᱤᱱᱥᱟᱞᱴ ᱮᱫ ᱢᱮᱭᱟ ᱠᱚ, ᱱᱤᱛᱚᱝ ᱡᱟᱦᱟᱸ ᱠᱚ ᱚᱯᱚᱢᱟᱱᱮᱫ ᱢᱮᱭᱟ, ᱱᱤᱛᱚᱝ ᱟᱢᱟᱜ ᱪᱮᱛᱟᱱ ᱨᱮ ᱡᱟᱦᱟᱸ ᱠᱟᱛᱷᱟ ᱩᱰᱩᱠᱚᱜ ᱠᱟᱱᱟ, ᱱᱚᱣᱟ ᱠᱷᱚᱡ ᱵᱟᱹᱲᱛᱤ ᱠᱟᱛᱷᱟ ᱟᱨᱦᱚᱸ ᱩᱰᱩᱠᱚᱜᱼᱟ᱾ ᱛᱤᱱᱟᱹᱜ ᱮᱢ ᱫᱮᱨᱤᱭᱟ, ᱤᱱᱟᱹᱜ ᱜᱮ ᱟᱢᱟᱜ ᱤᱱᱥᱟᱞᱴ ᱦᱩᱭ ᱪᱟᱞᱟᱜᱼᱟ, ᱤᱱᱟᱹᱜ ᱜᱮ ᱚᱯᱚᱢᱟᱱ ᱦᱩᱭ ᱪᱟᱞᱟᱜᱼᱟ, ᱟᱢᱟᱜ ᱵᱚᱫᱱᱟᱢ ᱦᱩᱭ ᱪᱟᱞᱟᱜᱼᱟ, ᱟᱢᱟᱜ ᱯᱚᱨᱫᱟ ᱠᱚ ᱯᱷᱟᱸᱥᱟ᱾ ᱤᱭᱩᱴᱩᱵᱟᱨ ᱫᱚ ᱵᱷᱟᱞᱤ ᱠᱷᱟᱡ ᱟᱹᱰᱤ ᱠᱚ ᱵᱷᱟᱞᱤᱭᱟ, ᱵᱟᱹᱲᱤᱡ ᱠᱷᱟᱡ ᱟᱹᱰᱤ ᱠᱚ ᱵᱟᱹᱲᱤᱡᱼᱟ᱾ ᱤᱭᱩᱴᱩᱵᱟᱨ ᱫᱚ ᱵᱷᱟᱞᱤ ᱠᱷᱟᱡ ᱟᱹᱰᱤ ᱠᱟᱛᱮ ᱠᱚ ᱵᱷᱟᱞᱤᱭᱟ ᱟᱨ ᱵᱟᱹᱲᱤᱡ ᱠᱷᱟᱡ ᱟᱹᱰᱤ ᱛᱮᱫ ᱠᱚ ᱵᱟᱹᱲᱤᱡᱼᱟ᱾ ᱠᱟᱨᱚᱱ ᱪᱮᱫᱟᱜ, ᱡᱟᱦᱟᱸᱭ ᱦᱚᱲ ᱡᱩᱫᱤ ᱮᱠᱥᱯᱳᱡᱽ ᱡᱩᱫᱤ ᱢᱮᱱ ᱞᱮᱠᱷᱟᱡ, ᱩᱱᱤᱭᱟᱜ ᱫᱚ ᱯᱩᱨᱟᱹ ᱵᱟᱭᱳᱰᱟᱴᱟ ᱦᱟᱛ ᱠᱟᱛᱮ ᱜᱮᱠᱚ ᱮᱠᱥᱯᱳᱡᱽ ᱠᱮᱭᱟ, ᱴᱷᱤᱠ ᱜᱮᱭᱟ? ᱡᱟᱦᱟᱸᱭ ᱜᱮ ᱡᱩᱫᱤ ᱮᱠᱥᱯᱳᱡᱽ ᱨᱮᱱᱟᱜ ᱠᱟᱛᱷᱟ ᱦᱩᱭᱩᱜ ᱠᱷᱟᱡ, ᱛᱟᱦᱞᱮ ᱩᱱᱤ ᱫᱚ ᱯᱩᱨᱟᱹ ᱡᱟᱱᱟᱢᱚᱜ ᱫᱷᱟᱹᱨᱤᱡ ᱠᱷᱚᱡ ᱱᱤᱛᱚᱝ ᱵᱚᱨᱛᱚᱢᱟᱱ ᱢᱮᱱᱟᱭ ᱫᱷᱟᱹᱨᱤᱡ ᱨᱮᱱᱟᱜ ᱛᱤᱱᱟᱹᱜ ᱜᱟᱱ ᱵᱟᱭᱳᱰᱟᱴᱟ ᱢᱮᱱᱟᱜᱼᱟ, ᱚᱱᱟ ᱵᱟᱭᱳᱰᱟᱴᱟ ᱥᱚᱢᱯᱩᱨᱱᱚ ᱰᱤᱴᱮᱞᱥ ᱡᱚᱜᱟᱲ ᱠᱟᱛᱮ ᱛᱚᱵᱮ ᱜᱮ ᱩᱱᱤ ᱮᱠᱥᱯᱳᱡᱽ ᱫᱟᱲᱮᱭᱟᱢ, ᱩᱱᱤ ᱮᱠᱥᱯᱳᱡᱽ ᱮᱭᱟ᱾ ᱱᱚᱝᱠᱟᱱ ᱤᱭᱩᱴᱩᱵᱟᱨ ᱫᱚ ᱱᱚᱝᱠᱟ ᱜᱮ᱾ ᱚᱱᱟᱛᱮ ᱱᱩᱭ ᱡᱟᱦᱟᱸ ᱫᱤᱯᱚᱠ ᱵᱚᱱ ᱧᱮᱞ ᱠᱮᱫᱮᱭᱟ, ᱱᱩᱭ ᱫᱤᱯᱚᱠ ᱫᱚ ᱱᱟᱦᱟᱜ ᱩᱱᱤ ᱢᱟᱨᱤᱭᱟᱢ ᱦᱮᱢᱵᱨᱚᱢᱟᱜ ᱫᱚ ᱯᱩᱨᱟᱹ ᱵᱟᱭᱳᱰᱟᱴᱟ ᱛᱤᱱᱟᱹᱜ ᱜᱟᱱ ᱡᱟᱱᱟᱢᱚᱜ ᱠᱷᱚᱡ ᱱᱤᱛᱚᱝ ᱫᱷᱟᱹᱨᱤᱡ ᱛᱮ ᱛᱤᱱᱟᱹᱜ ᱢᱮᱱᱟᱭᱟ, ᱱᱩᱱᱟᱹᱜ ᱜᱟᱱ ᱨᱮᱱᱟᱜ ᱡᱚᱛᱚ ᱠᱤᱪᱷᱩ ᱡᱚᱜᱟᱲ ᱠᱟᱛᱮ, ᱥᱟᱱᱟᱢ ᱠᱤᱪᱷᱩ ᱡᱚᱜᱟᱲ ᱵᱟᱲᱟ ᱠᱟᱛᱮ ᱱᱟᱦᱟᱜ ᱱᱩᱭ ᱫᱟᱯᱚᱴ ᱵᱷᱟᱵᱮ ᱫᱚ ᱨᱚᱲᱮᱫ ᱠᱟᱱᱟᱭ, ᱱᱩᱭ ᱫᱟᱯᱚᱴ ᱵᱷᱟᱵᱮ ᱫᱚᱭ ᱢᱮᱱᱮᱫ ᱠᱟᱱᱟ᱾ ᱦᱮᱸ ᱜᱟᱛᱮ ᱠᱚ, ᱠᱚᱱᱴᱤᱱᱤᱭᱩ ᱯᱮ ᱛᱟᱦᱮᱱᱟ ᱱᱚᱣᱟ ᱪᱮᱱᱮᱞ ᱨᱮ, ᱡᱚᱲᱟᱣ ᱠᱟᱛᱮ ᱯᱮ ᱛᱟᱦᱮᱱᱟ ᱟᱨ ᱱᱮᱠᱥᱴ ᱨᱮ ᱱᱚᱝᱠᱟᱱᱟᱜ ᱵᱷᱤᱰᱤᱭᱳ ᱜᱮ ᱞᱟᱦᱟ ᱨᱮᱯᱮ ᱧᱟᱢᱟ, ᱴᱷᱤᱠ ᱜᱮᱭᱟ? ᱛᱚ ᱪᱚᱞᱚ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱫᱚ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮ᱾ ᱪᱚᱞᱚ ᱜᱟᱛᱮ ᱠᱚ, ᱛᱮᱦᱮᱧ ᱵᱷᱤᱰᱤᱭᱳ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱞᱮ ᱢᱩᱪᱟᱹᱫ ᱨᱮ ᱡᱚᱦᱟᱨ᱾